ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱡᱚᱦᱟᱨ ᱨᱟᱹᱲᱤ ᱴᱤᱵᱷᱤ ᱯᱟᱦᱴᱟ ᱠᱷᱚᱱ᱾ ᱯᱟᱨᱚᱢᱮᱱ 6, 7 ᱥᱮᱯᱴᱮᱢᱵᱚᱨ ᱵᱤᱥᱱᱩᱯᱩᱨ ᱛᱩᱨᱠᱤ ᱰᱟᱸᱜᱟ ᱨᱮ ᱠᱟᱨᱟᱢ ᱯᱚᱨᱚᱵᱽ ᱦᱩᱭ ᱥᱟᱹᱛ ᱮᱱᱟ᱾ ᱚᱱᱟ ᱠᱟᱨᱟᱢ ᱯᱚᱨᱚᱵᱽ ᱨᱮᱱᱟᱜ ᱜᱮ ᱯᱳᱭᱞᱳ ᱦᱟᱹᱴᱤᱧ ᱵᱚᱱ ᱫᱤᱥᱟᱹᱭᱟ᱾ ᱢᱟ ᱠᱟᱹᱴᱤᱡ ᱵᱚᱱ ᱧᱮᱞᱟᱜ ᱜᱮ᱾ ᱟᱵᱚᱨᱮᱱ ᱠᱟᱨᱟᱢ ᱜᱩᱨᱩ, ᱴᱩᱰᱩ ᱨᱩᱥᱤᱠᱟ, ᱥᱟᱛ ᱫᱤᱥᱚᱢ ᱴᱩᱰᱩ ᱨᱩᱥᱤᱠᱟ ᱢᱚᱱᱤᱞᱟᱞ ᱜᱚᱢᱠᱮᱭᱟᱜ ᱠᱟᱨᱟᱢ ᱵᱤᱱᱛᱤ, ᱚᱱᱟ ᱨᱮᱱᱟᱜ ᱯᱳᱭᱞᱳ ᱦᱟᱹᱴᱤᱧ ᱵᱚᱱ ᱫᱤᱥᱟᱹ ᱞᱮᱫ ᱜᱮ᱾ ᱫᱚᱥᱟᱨ ᱦᱟᱹᱴᱤᱧ, ᱛᱮᱥᱟᱨ ᱦᱟᱹᱴᱤᱧ ᱠᱚᱫᱚ ᱱᱤᱝᱠᱟᱹ ᱜᱮ ᱯᱚᱨᱮ ᱯᱚᱨᱮ ᱵᱚᱱ ᱧᱮᱞ ᱛᱤᱭᱳᱜᱟ᱾ ᱢᱟ ᱥᱟᱱᱟᱢ ᱠᱚᱜᱮ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱛᱩᱯᱩᱱᱮ ᱪᱟᱞᱟᱣ ᱟᱠᱟᱱᱟ᱾ ᱛᱩᱯᱩᱱ ᱪᱟᱞᱟᱣ ᱠᱟᱛᱮ ᱱᱚᱝᱠᱟᱭ ᱛᱩᱯᱩᱜ ᱠᱟᱱ ᱫᱚ, ᱚᱲᱟᱜ ᱵᱟᱭ ᱨᱩᱣᱟᱹᱲ ᱠᱟᱱᱟ᱾ ᱚᱲᱟᱜ ᱵᱟᱭ ᱨᱩᱣᱟᱹᱲ ᱠᱟᱱᱛᱮ ᱟᱫᱚ ᱥᱤᱨᱡᱚᱱᱤᱭᱟᱹ ᱴᱷᱟᱹᱠᱩᱨ ᱞᱤᱴᱷᱟᱹᱭ ᱢᱮᱛᱟᱭ ᱠᱟᱱᱟ, "ᱮᱭᱟ ᱞᱤᱴᱷᱟᱹ, ᱦᱮᱸᱭᱟ, ᱴᱷᱟᱹᱠᱨᱟᱹᱱ ᱢᱟ ᱮᱱᱟᱱ ᱨᱮ ᱪᱟᱞᱟᱣ ᱟᱠᱟᱱ ᱛᱚ ᱚᱱᱮ ᱛᱚ ᱛᱩᱯᱩᱜ, ᱱᱤᱛ ᱦᱚᱸ ᱵᱟᱭ ᱨᱩᱣᱟᱹᱲ ᱠᱟᱱ ᱫᱚ, ᱫᱮᱥᱮ ᱞᱚᱜᱚᱱ ᱦᱚᱦᱚ ᱟᱹᱜᱩᱭᱮᱢ᱾" ᱞᱤᱴᱷᱟᱹᱭ ᱪᱟᱞᱟᱣ ᱮᱱᱟ᱾ ᱪᱟᱞᱟᱣ ᱠᱟᱛᱮ ᱧᱮᱞᱮ ᱠᱟᱱ ᱫᱚ ᱛᱚᱣᱟ ᱱᱟᱹᱭ ᱜᱷᱟᱴ ᱨᱮ ᱴᱷᱟᱹᱠᱨᱟᱹᱱ ᱫᱚ ᱟᱭᱟᱜ ᱦᱚᱲᱢᱚ ᱞᱩᱜᱽᱲᱤᱡ ᱠᱚ ᱥᱟᱦᱟ ᱠᱟᱛᱮ ᱫᱚᱢᱮ ᱤᱥᱠᱤᱨᱚᱜ ᱠᱟᱱᱟᱭ᱾ ᱟᱫᱚ ᱛᱟᱦᱞᱮ ᱠᱷᱟᱱ ᱞᱤᱴᱷᱟᱹ ᱫᱚ ᱚᱸᱰᱮ ᱫᱚ ᱵᱟᱭ ᱪᱟᱞᱟᱣ ᱫᱟᱲᱮᱭᱟᱜ ᱠᱟᱱᱟ, ᱪᱮᱫᱟᱜ ᱥᱮ ᱱᱤᱛ ᱦᱚᱸᱵᱚᱱ ᱧᱮᱞ ᱟᱠᱟᱫ ᱜᱮᱭᱟ, ᱡᱟᱦᱟᱸ ᱜᱟᱹᱰᱭᱟᱹ ᱜᱷᱟᱴ ᱠᱚᱨᱮ ᱥᱮ ᱯᱩᱠᱷᱨᱤ ᱜᱷᱟᱴ ᱠᱚᱨᱮ ᱟᱵᱚᱨᱮᱱ ᱜᱚᱜᱚ ᱛᱟᱠᱚ ᱠᱚ ᱛᱩᱯᱩ ᱞᱮᱱᱠᱷᱟᱱ ᱚᱸᱰᱮ ᱵᱟᱵᱟ ᱛᱟᱠᱚ ᱫᱚ ᱵᱟᱵᱚᱱ ᱪᱟᱞᱟᱣ ᱜᱚᱫᱚᱜ ᱜᱮᱭᱟ᱾ ᱟᱫᱚ ᱥᱤᱨᱡᱚᱱᱤᱭᱟᱹ ᱴᱷᱟᱹᱠᱩᱨᱮ ᱢᱮᱛᱟᱭ ᱠᱟᱱᱟ, "ᱮᱭᱟ ᱞᱤᱴᱷᱟᱹ, ᱟᱢ ᱫᱚ ᱚᱲᱟᱜ ᱨᱩᱣᱟᱹᱲ ᱦᱤᱡᱩᱜ ᱢᱮ ᱫᱮᱞᱟ᱾" ᱞᱤᱴᱷᱟᱹ ᱫᱚ ᱨᱩᱣᱟᱹᱲ ᱦᱮᱡ ᱮᱱᱟ᱾ ᱟᱨ ᱱᱚᱛᱮ ᱥᱤᱨᱡᱚᱱᱤᱭᱟᱹ ᱴᱷᱟᱹᱠᱩᱨ ᱞᱤᱴᱷᱟᱹᱭ ᱢᱮᱛᱟᱭ ᱠᱟᱱᱟ, "ᱦᱚᱸ, ᱟᱢ ᱫᱚ ᱨᱩᱣᱟᱹᱲ ᱦᱤᱡᱩᱜ ᱢᱮ ᱫᱮᱞᱟ, ᱚᱸᱰᱮ ᱫᱚ ᱟᱞᱚᱢ ᱛᱟᱢᱟ ᱫᱮᱞᱟ᱾" ᱛᱟᱦᱞᱮ ᱠᱷᱟᱱ ᱱᱚᱛᱮ ᱴᱷᱟᱹᱠᱨᱟᱹᱱ ᱢᱟ ᱫᱚᱢᱮ ᱤᱥᱠᱤᱨᱚᱜ ᱠᱟᱱ, ᱤᱥᱠᱤᱨᱚᱜ ᱠᱟᱱᱟ, ᱦᱚᱲᱢᱚ ᱠᱚ ᱢᱟᱹᱭᱞᱟᱹ ᱠᱚ ᱛᱩᱫᱩᱜ ᱠᱟᱱ ᱛᱟᱭᱟ᱾ ᱤᱥᱠᱤᱨ ᱤᱥᱠᱤᱨ ᱛᱮ ᱡᱚᱠᱷᱚᱱ ᱱᱚᱣᱟ ᱦᱟᱸᱥ ᱡᱟᱝ ᱠᱷᱚᱱ ᱢᱟᱹᱭᱞᱟᱹ ᱛᱩᱫ ᱮᱱ ᱛᱟᱭᱟ, ᱫᱚᱢᱮ ᱩᱛᱟᱹᱨ ᱢᱟᱹᱭᱞᱟᱹ ᱛᱩᱫ ᱮᱱᱟ᱾ ᱟᱫᱚ ᱚᱱᱟ ᱢᱟᱹᱭᱞᱟᱹ ᱨᱮᱱᱟᱜ ᱜᱮ ᱢᱤᱫᱴᱮᱱ ᱪᱤᱞᱤ ᱪᱚᱭ ᱡᱩᱛᱮ ᱠᱟᱱ, ᱠᱟᱛᱷᱟᱭ ᱱᱚᱝᱠᱟ ᱫᱮᱨᱮᱧᱟᱭ ᱠᱟᱱᱟᱭ, ᱡᱟᱸᱜᱟᱣᱟᱭ ᱠᱟᱱᱟᱭ, ᱪᱩᱯᱤᱭᱟᱭ ᱠᱟᱱᱟᱭ᱾ ᱱᱚᱝᱠᱟ ᱱᱚᱝᱠᱟ ᱛᱮ ᱢᱤᱫᱴᱮᱱ ᱰᱟᱝᱨᱤ ᱞᱮᱠᱟᱭ ᱡᱩᱛ ᱠᱮᱫᱮᱭᱟ᱾ ᱰᱟᱝᱨᱤ ᱞᱮᱠᱟᱭ ᱡᱩᱛ ᱠᱮᱫᱮ ᱠᱷᱟᱱ ᱩᱱᱤ ᱫᱚ ᱚᱱᱟ ᱜᱷᱟᱴ ᱫᱷᱤᱨᱤ ᱨᱮ ᱫᱚᱦᱚ ᱠᱮᱫᱮᱭᱟ᱾ ᱟᱨᱦᱚᱸ ᱢᱤᱫ ᱫᱷᱟᱣ ᱱᱚᱝᱠᱟ ᱦᱟᱸᱥᱞᱤ ᱡᱟᱝ ᱥᱮ ᱡᱟᱦᱟᱸ ᱢᱟᱹᱭᱞᱟᱹ ᱠᱚ ᱤᱥᱠᱤᱨ ᱮᱱᱟ, ᱚᱱᱟ ᱢᱟᱹᱭᱞᱟᱹ ᱨᱮᱱ ᱦᱚᱸ ᱟᱨᱦᱚᱸ ᱢᱤᱫᱴᱮᱱ ᱰᱟᱝᱨᱤ ᱜᱮ ᱡᱩᱛ ᱠᱮᱫᱮᱭᱟ᱾ ᱢᱮᱱᱠᱷᱟᱱ ᱩᱱᱤ ᱫᱚ ᱫᱮᱨᱮᱧ ᱫᱚ ᱠᱟᱹᱴᱤᱡ ᱠᱟᱹᱴᱤᱡ ᱮ ᱡᱩᱛ ᱠᱮᱫ ᱛᱟᱭ ᱛᱮ ᱩᱱᱤ ᱫᱚ ᱯᱮᱴᱷᱟᱲ ᱢᱤᱦᱩ ᱞᱮᱠᱟᱭ ᱧᱮᱞᱚᱜ ᱠᱟᱱᱟ᱾ ᱟᱫᱚ ᱩᱱᱠᱤᱱ ᱫᱚ ᱜᱷᱟᱴ ᱫᱷᱤᱨᱤ ᱨᱮ ᱫᱚᱦᱚ ᱠᱮᱫ ᱠᱤᱱᱟᱹ ᱟᱨ ᱱᱚᱝᱠᱟᱭ ᱧᱮᱞᱮᱫ ᱠᱤᱱᱟᱹ, ᱡᱟᱦᱟᱸᱭ ᱦᱟᱸᱥ ᱡᱟᱝ ᱠᱷᱚᱱ ᱮ ᱡᱩᱛ ᱞᱮᱫᱮ, ᱜᱷᱟᱥ ᱡᱟᱝ ᱨᱮᱱᱟᱜ ᱢᱟᱹᱭᱞᱟᱹ ᱠᱷᱚᱱ ᱡᱟᱦᱟᱸᱭ ᱟᱹᱰᱭᱟᱹ ᱰᱟᱝᱨᱤ ᱡᱩᱛ ᱠᱮᱫᱮᱭᱟ, ᱩᱱᱤ ᱫᱚ ᱧᱩᱛᱩᱢ ᱠᱮᱫᱮᱭᱟ ᱦᱟᱥᱟ ᱟᱹᱰᱭᱟᱹ᱾ ᱟᱨ ᱦᱟᱸᱥᱞᱤ ᱡᱟᱝ ᱠᱷᱚᱱ ᱡᱟᱦᱟᱸᱭ ᱯᱮᱴᱷᱟᱲ ᱢᱤᱦᱩ ᱡᱩᱛ ᱠᱮᱫᱮ, ᱩᱱᱤ ᱫᱚᱭ ᱧᱩᱛᱩᱢ ᱟᱫᱮᱭᱟ ᱦᱟᱸᱥᱤ ᱯᱮᱴᱷᱟᱲ᱾ ᱱᱚᱝᱠᱟᱭ ᱧᱩᱛᱩᱢ ᱠᱮᱫ ᱠᱤᱱᱟ, ᱢᱮᱱᱠᱷᱟᱱ ᱡᱤᱵᱽᱫᱟᱱ ᱫᱚ ᱵᱟᱭ ᱮᱢ ᱫᱟᱲᱮᱭᱟᱠᱤᱱ ᱠᱟᱱᱟ᱾ ᱡᱤᱵᱽᱫᱟᱱ ᱵᱟᱭ ᱮᱢ ᱫᱟᱲᱮᱭᱟᱠᱤᱱ ᱠᱟᱱ ᱠᱷᱟᱡ, ᱟᱫᱚ ᱩᱱ ᱥᱚᱢᱚᱭ ᱱᱩᱭ ᱴᱷᱟᱹᱠᱨᱟᱹᱱ ᱫᱚ ᱠᱟᱛᱷᱟ ᱱᱚᱝᱠᱟᱭ ᱞᱟᱹᱭ ᱮᱫᱟ, ᱞᱟᱹᱭ ᱮᱫᱟᱭ, ᱴᱷᱟᱹᱠᱨᱟᱹᱱᱟᱜ ᱠᱟᱛᱷᱟ ᱫᱚ ᱥᱚᱨᱚᱜᱽᱯᱩᱨᱤ ᱛᱮ ᱟᱸᱡᱚᱢ ᱪᱟᱞᱟᱣ ᱮᱱᱟ᱾ ᱥᱚᱨᱚᱜᱽᱯᱩᱨᱤ ᱠᱷᱚᱱ ᱴᱷᱟᱹᱠᱩᱨ ᱫᱚ ᱦᱟᱥᱟ ᱨᱮ ᱟᱬᱜᱚᱭᱮᱱ ᱛᱮ ᱩᱱᱠᱤᱱ ᱦᱟᱥᱟ ᱟᱹᱲᱤ ᱟᱨ ᱦᱟᱹᱥᱤ ᱯᱮᱴᱷᱟᱲ ᱫᱚ ᱚᱝ ᱠᱟᱛᱮ ᱡᱤᱣᱤ ᱮᱢᱟᱫ ᱠᱤᱱᱟᱹ᱾ ᱡᱤᱣᱤ ᱮᱢᱟᱫ ᱠᱤᱱ ᱠᱷᱟᱡ ᱩᱱᱠᱤᱱ ᱦᱟᱥᱟ ᱟᱹᱲᱤ ᱟᱨ ᱦᱟᱹᱥᱤ ᱯᱮᱴᱷᱟᱲ ᱫᱚ ᱚᱱᱟ ᱛᱚᱣᱟ ᱱᱟᱹᱭ ᱫᱟᱜ ᱥᱮᱫ ᱠᱤᱱ ᱛᱟᱲᱟᱢ ᱪᱟᱞᱟᱣ ᱮᱱᱟ᱾ ᱢᱮᱱᱠᱷᱟᱱ ᱛᱚᱣᱟ ᱱᱟᱹᱭ ᱫᱟᱜ ᱨᱮᱢᱟ ᱮᱠᱮᱱ ᱛᱚᱣᱟ ᱫᱟᱜ ᱜᱮ ᱢᱮᱱᱟᱜ᱾ ᱛᱟᱦᱞᱮ ᱱᱩᱠᱤᱱ ᱦᱟᱥᱟ ᱟᱹᱲᱤ ᱟᱨ ᱦᱟᱹᱥᱤ ᱯᱮᱴᱷᱟᱲ ᱫᱚ ᱪᱮᱫ ᱠᱤᱱ ᱡᱚᱢᱟ? ᱩᱱ ᱥᱚᱢᱚᱭ ᱥᱤᱨᱡᱚᱱᱤᱭᱟᱹ ᱴᱷᱟᱹᱠᱩᱨ ᱟᱭᱟᱜ ᱱᱚᱣᱟ ᱢᱚᱪᱟ ᱫᱟᱲᱤ ᱚᱨ ᱨᱟᱪᱟᱜ ᱛᱩᱫ ᱠᱮᱫ ᱛᱮ ᱟᱨ ᱚᱱᱟ ᱛᱚᱣᱟ ᱫᱟᱜ ᱨᱮ ᱱᱚᱝᱠᱟᱭ ᱤᱨᱪᱤ ᱜᱚᱫ ᱠᱟᱫᱟ᱾ ᱟᱨᱮ ᱢᱮᱱᱫᱟ, "ᱫᱳ ᱵᱟᱪᱷᱟ, ᱱᱚᱣᱟ ᱠᱷᱚᱱ ᱜᱮ ᱥᱤᱨᱚᱢ ᱜᱷᱟᱥ ᱫᱚ ᱡᱟᱱᱟᱢ ᱠᱚᱜ ᱢᱟ᱾" ᱟᱫᱚ ᱥᱤᱨᱡᱚᱱᱤᱭᱟᱹ ᱴᱷᱟᱹᱠᱩᱨᱟᱜ ᱠᱟᱛᱷᱟ ᱞᱮᱠᱟ ᱛᱮᱜᱮ ᱚᱱᱟ ᱛᱚᱣᱟ ᱱᱟᱹᱭ ᱫᱟᱜ ᱨᱮ ᱥᱤᱨᱚᱢ ᱜᱷᱟᱥ ᱫᱚ ᱡᱟᱱᱟᱢ ᱮᱱᱟ ᱫᱟᱞᱟᱭ ᱫᱟᱞᱟᱭ᱾ ᱟᱨ ᱱᱩᱠᱤᱱ ᱦᱟᱥᱟ ᱟᱹᱲᱤ ᱟᱨ ᱦᱟᱹᱥᱤ ᱯᱮᱴᱷᱟᱲ ᱫᱚ ᱚᱱᱟ ᱥᱤᱨᱚᱢ ᱜᱷᱟᱥ ᱠᱚᱠᱤᱱ ᱟᱹᱛᱤᱧ ᱵᱟᱲᱟᱭᱟ᱾ ᱥᱤᱨᱚᱢ ᱜᱷᱟᱥ ᱠᱚᱠᱤᱱ ᱟᱹᱛᱤᱧ ᱵᱟᱲᱟᱭᱟ᱾ ᱟᱨ ᱱᱚᱛᱮ ᱩᱱᱠᱩ ᱵᱤᱱᱛᱤ ᱡᱟᱸᱜᱟ ᱵᱚᱝᱥᱚᱫᱷᱚᱨ ᱦᱚᱲ ᱠᱚᱫᱚ ᱡᱚᱠᱷᱚᱱ ᱨᱟᱹᱭᱢᱩᱱᱤ ᱚᱲᱟᱜ ᱨᱮ ᱵᱟᱭ ᱛᱟᱦᱮᱱᱟ, ᱟᱠᱚ ᱠᱩᱥᱤ ᱴᱩᱠᱩᱡ ᱨᱮᱱᱟᱜ ᱫᱟᱠᱟ ᱠᱚ ᱞᱩᱭᱟᱠᱚ, ᱡᱚᱢᱟᱠᱚ, ᱟᱹᱭᱴᱷᱟᱹ ᱡᱚᱭᱴᱷᱟᱹ ᱫᱚ ᱵᱟᱠᱚ ᱵᱩᱡᱟ᱾ ᱚᱱᱟ ᱴᱩᱠᱩᱡ ᱨᱮ ᱵᱚᱦᱚᱜ ᱠᱚ ᱥᱟᱢᱵᱟᱣᱟ ᱟᱨ ᱠᱚ ᱡᱚᱢᱟ᱾ ᱟᱨ ᱡᱩᱫᱤ ᱡᱟᱦᱟᱸᱭ ᱡᱟᱦᱟᱱᱟᱜ ᱠᱚ ᱢᱮᱛᱟ ᱠᱚ ᱠᱷᱟᱡ, ᱟᱹᱰᱤ ᱡᱳᱨ ᱠᱚ ᱨᱟᱹᱜᱤᱜᱼᱟ ᱟᱨ ᱜᱮᱜᱮᱨ ᱜᱮᱠᱚ ᱫᱷᱩᱨᱟᱹᱜᱼᱟ᱾ ᱟᱨ ᱡᱟᱦᱟᱸᱭ ᱡᱩᱫᱤ ᱠᱚ ᱜᱮᱨ ᱮᱢᱟᱱ ᱠᱚᱣᱟ, ᱱᱚᱝᱠᱟ ᱡᱚᱞᱚᱱ ᱛᱟᱠᱚᱣᱟ, ᱢᱮᱱᱠᱷᱟᱱ ᱜᱚᱡ ᱫᱚ ᱚᱠᱚᱭ ᱦᱚᱸ ᱵᱟᱠᱚ ᱜᱚᱡᱚᱜᱼᱟ᱾ ᱚᱱᱮ ᱡᱮ ᱡᱩᱜᱽ ᱡᱤᱭᱟᱹᱲ ᱡᱚᱢᱟᱜ ᱠᱚ ᱡᱚᱢ᱾ ᱛᱟᱦᱞᱮ ᱴᱷᱟᱹᱠᱩᱨ ᱠᱚ ᱴᱷᱟᱹᱠᱨᱟᱹᱱ ᱠᱚ ᱥᱤᱨᱡᱚᱱᱤᱭᱟᱹ ᱴᱷᱟᱹᱠᱩᱨ ᱠᱚ ᱢᱮᱛᱟᱭ ᱠᱟᱱᱟ, "ᱴᱷᱟᱹᱠᱩᱨ, ᱱᱚᱜᱼᱚ ᱱᱩᱠᱩ ᱵᱤᱱᱛᱤ ᱡᱟᱸᱜᱟ ᱵᱚᱝᱥᱚᱫᱷᱚᱨ ᱦᱚᱲ ᱠᱚᱫᱚ ᱟᱹᱰᱤ ᱵᱮᱵᱟᱹᱲᱤᱡ ᱠᱚ ᱠᱟᱹᱢᱤ ᱠᱟᱱᱟ, ᱱᱩᱠᱩ ᱠᱚᱫᱚ ᱡᱟᱦᱟᱸ ᱥᱮᱫ ᱜᱮ ᱤᱫᱤ ᱜᱤᱰᱤ ᱠᱟᱠᱚ ᱢᱮᱥᱮ᱾" ᱟᱫᱚ ᱥᱤᱨᱡᱚᱱᱤᱭᱟᱹ ᱴᱷᱟᱹᱠᱩᱨ ᱫᱷᱚᱨᱢᱚᱨᱟᱡᱽ ᱮ ᱢᱮᱛᱟᱭ ᱠᱟᱱᱟ, "ᱮ ᱵᱟᱵᱟ ᱫᱷᱚᱨᱢᱚᱨᱟᱡᱽ, ᱮᱠ ᱠᱟᱡᱽ ᱢᱮᱥᱮ, ᱱᱚᱜᱼᱚ ᱱᱩᱠᱩ ᱵᱤᱱᱛᱤ ᱡᱟᱸᱜᱟ ᱵᱚᱝᱥᱚᱫᱷᱚᱨ ᱦᱚᱲ ᱠᱚᱫᱚ ᱡᱟᱦᱟᱸ ᱥᱮᱫ ᱜᱮ ᱤᱫᱤ ᱜᱤᱰᱤ ᱠᱟᱠᱚ ᱢᱮ᱾" ᱟᱫᱚ ᱢᱮᱱᱫᱟ, "ᱥᱮᱭ ᱛᱚ ᱴᱷᱟᱹᱠᱩᱨ, ᱚᱠᱟ ᱥᱮᱫ ᱤᱧ ᱤᱫᱤ ᱠᱚᱣᱟ?" ᱟᱫᱚ ᱩᱱ ᱥᱚᱢᱚᱭ ᱥᱤᱨᱡᱚᱱᱤᱭᱟᱹ ᱴᱷᱟᱹᱠᱩᱨ ᱞᱤᱴᱟᱹᱭ ᱢᱮᱛᱟᱭ ᱠᱟᱱᱟ, "ᱮ ᱭᱟ ᱞᱤᱴᱟᱹ, ᱟᱢ ᱫᱚ ᱛᱮᱦᱮᱧ ᱚᱱᱟ ᱪᱟᱹᱣᱨᱤᱭᱟ ᱢᱮᱞᱟ ᱨᱮ ᱥᱟᱱᱟᱢ ᱫᱮᱵ ᱫᱮᱵᱟᱞᱳᱠ ᱠᱚ ᱦᱚᱦᱚ ᱡᱟᱣᱨᱟ ᱠᱚ, ᱱᱚᱜᱼᱚ ᱱᱩᱠᱩ ᱵᱤᱱᱛᱤ ᱡᱟᱸᱜᱟ ᱵᱚᱝᱥᱚᱫᱷᱚᱨ ᱦᱚᱲ ᱠᱚ ᱤᱫᱤ ᱠᱟᱛᱮ ᱱᱟᱥᱮᱱᱟᱜ ᱵᱚᱱ ᱜᱟᱞᱢᱟᱨᱟᱣᱟ᱾" ᱟᱫᱚ ᱛᱟᱦᱞᱮ ᱪᱮᱫ ᱪᱤᱠᱟᱹᱭᱮᱱᱟ? ᱫᱷᱚᱨᱢᱚᱨᱟᱡᱽ ᱫᱚ ᱪᱟᱞᱟᱣ ᱮᱱᱟᱭ ᱪᱟᱞᱟᱣ ᱠᱟᱛᱮ ᱩᱱᱠᱩ ᱵᱤᱱᱛᱤ ᱰᱮᱸᱜᱟ ᱵᱚᱝᱥᱚᱫᱷᱚᱨ ᱦᱚᱲ ᱠᱚ ᱢᱮᱛᱟ ᱠᱚ ᱠᱟᱱᱟ, "ᱮᱦᱳ, ᱪᱚᱞᱚ ᱥᱮ ᱛᱮᱦᱮᱧ ᱫᱚ ᱮᱴᱟᱜ ᱫᱤᱥᱚᱢ ᱛᱮ ᱯᱮᱲᱟ ᱦᱚᱲᱚᱜ ᱵᱚᱱ ᱪᱟᱞᱟᱜᱼᱟ", ᱚᱱᱠᱟ ᱢᱮᱱ ᱠᱟᱛᱮ ᱮ ᱤᱫᱤ ᱠᱮᱫ ᱠᱚᱣᱟ᱾ ᱟᱫᱚ ᱚᱠᱟᱨᱮ ᱤᱫᱤ ᱠᱚᱣᱟ? ᱟᱡ ᱢᱚᱱᱮ ᱢᱚᱱᱮ ᱛᱮᱜᱮ ᱢᱤᱫᱴᱮᱱ ᱯᱟᱛᱟᱞ ᱫᱤᱥᱚᱢᱮ ᱵᱮᱱᱟᱣ ᱠᱮᱫᱟ᱾ ᱟᱨ ᱱᱩᱠᱩ ᱵᱤᱱᱛᱤ ᱰᱮᱸᱜᱟ ᱵᱚᱝᱥᱚᱫᱷᱚᱨ ᱦᱚᱲ ᱠᱚᱫᱚ ᱡᱚᱛᱚ ᱤᱫᱤ ᱠᱮᱫ ᱠᱚᱣᱟ ᱯᱟᱛᱟᱞ ᱫᱤᱥᱚᱢ ᱛᱮ᱾ ᱟᱨ ᱚᱱᱟ ᱧᱩᱛ ᱨᱮ ᱜᱚᱴᱟᱭ ᱟᱥᱮᱱ ᱵᱟᱲᱟ ᱠᱮᱫ ᱠᱚᱣᱟ᱾ ᱟᱨ ᱩᱱᱠᱩ ᱫᱚᱭ ᱵᱟᱹᱜᱤ ᱦᱚᱴᱚᱣᱟᱫ ᱠᱚᱣᱟ, ᱟᱡ ᱫᱚᱭ ᱨᱟᱠᱟᱵ ᱦᱮᱡ ᱮᱱᱟ᱾ ᱨᱟᱠᱟᱵ ᱦᱮᱡ ᱮᱱᱟ᱾